ᱥᱟᱱᱛᱟᱲ ᱥᱤᱝᱥᱟᱨ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ UGC NET syllabus ᱨᱮ ᱥᱮᱞᱮᱫ ᱟᱠᱟᱱ ᱯᱟᱛᱷᱟᱢ ᱠᱚ ᱨᱮᱭᱟᱜ ᱱᱟᱜᱟᱢ᱾ ᱛᱚᱵᱮ ᱯᱟᱛᱷᱟᱢ ᱠᱚ ᱢᱟᱲᱟᱝ ᱵᱚᱱ ᱧᱮᱞ ᱞᱮᱜᱮ᱾ ᱯᱟᱛᱷᱟᱢ ᱠᱚ ᱦᱩᱭᱩᱜ ᱠᱟᱱᱟ ᱦᱚᱲ ᱦᱚᱯᱚᱱ ᱨᱮᱱ ᱯᱮᱲᱟ 1890, ᱰᱷᱟᱹᱨᱣᱟᱹ, ᱯᱮᱲᱟ ᱦᱚᱲ, ᱦᱚᱲ ᱥᱚᱢᱵᱟᱫ, ᱜᱟᱞᱢᱟᱨᱟᱣ, ᱥᱟᱜᱮᱱ ᱥᱟᱠᱟᱢ, ᱡᱩᱜᱽ ᱥᱤᱨᱡᱚᱞ, ᱛᱮᱛᱨᱮ, ᱥᱤᱞᱤ ᱟᱨ ᱯᱷᱟᱹᱜᱩᱱ᱾ ᱱᱤᱭᱟᱹ ᱠᱚᱜᱮ ᱱᱮᱴ ᱥᱤᱞᱟᱵᱚᱥ ᱨᱮ ᱢᱮᱱᱟᱜ ᱟᱠᱟᱫᱼᱟ᱾ ᱛᱚᱵᱮ ᱚᱱᱟ ᱠᱷᱚᱱᱟᱜ ᱯᱩᱭᱞᱩ ᱵᱚᱱ ᱧᱮᱞᱟ ᱦᱚᱲ ᱦᱚᱯᱚᱱ ᱨᱤᱱ ᱯᱮᱲᱟ, ᱡᱟᱦᱟᱸ ᱫᱚ 1890 ᱠᱷᱚᱱ ᱪᱷᱟᱯᱟᱜ ᱠᱟᱱ ᱛᱟᱦᱮᱸᱱ᱾ ᱱᱚᱣᱟ ᱯᱟᱛᱷᱟᱢ ᱫᱚ 1890 ᱥᱟᱞ ᱨᱮᱭᱟᱜ ᱮᱯᱨᱤᱞ ᱪᱟᱸᱫᱚ ᱠᱷᱚᱱ ᱪᱷᱟᱯᱟᱜ ᱠᱟᱱ ᱛᱟᱦᱮᱸᱱ᱾ ᱥᱟᱯᱲᱮᱫ ᱫᱚ ᱠᱮᱨᱟᱯ ᱥᱟᱦᱮᱵᱽ ᱥᱮ ᱮᱞ.ᱳ. ᱥᱠᱨᱮᱯᱥᱨᱩᱯ ᱥᱟᱦᱮᱵᱽ ᱮ ᱛᱟᱦᱮᱸ ᱠᱟᱱᱟ᱾ ᱱᱚᱣᱟ ᱯᱟᱛᱷᱟᱢ ᱫᱚ 1904 ᱥᱟᱞ ᱠᱷᱚᱱ ᱪᱷᱟᱯᱟᱜ ᱫᱚ ᱦᱟᱹᱯᱤᱫ ᱟᱠᱟᱱᱟ᱾ ᱫᱚᱥᱟᱨ ᱨᱮᱵᱚᱱ ᱧᱮᱞᱟ ᱰᱷᱟᱹᱨᱣᱟᱹᱜ ᱯᱟᱛᱷᱟᱢ, ᱡᱟᱦᱟᱸ ᱫᱚ 1890 ᱥᱟᱞ ᱠᱷᱚᱱᱟᱜ ᱪᱷᱟᱯᱟᱜ ᱠᱟᱱ ᱛᱟᱦᱮᱸᱱ᱾ ᱱᱚᱣᱟ ᱯᱟᱛᱷᱟᱢ ᱫᱚ 1890 ᱥᱟᱞ ᱠᱷᱚᱱᱟᱜ ᱪᱷᱟᱯᱟᱜ ᱠᱟᱱ ᱛᱟᱦᱮᱸᱱ᱾ ᱯᱟᱛᱷᱟᱢ ᱨᱤᱱᱤᱡ ᱥᱟᱯᱲᱮᱫ ᱫᱚ ᱠᱮᱢᱯᱵᱮᱞ ᱥᱟᱦᱮᱵᱽ ᱮ ᱛᱟᱦᱮᱸ ᱠᱟᱱᱟ᱾ ᱱᱚᱣᱟ ᱯᱟᱛᱷᱟᱢ ᱫᱚ 1919 ᱥᱟᱞ ᱠᱷᱚᱱ ᱪᱷᱟᱯᱟᱜ ᱫᱚ ᱦᱟᱹᱯᱤᱫ ᱟᱠᱟᱱᱟ᱾ ᱚᱱᱠᱟᱜᱮ ᱛᱮᱥᱟᱨ ᱨᱮᱵᱚᱱ ᱧᱮᱞᱟ ᱯᱮᱲᱟ ᱦᱚᱲ ᱯᱟᱛᱷᱟᱢ, ᱡᱟᱦᱟᱸ ᱫᱚ 1922 ᱥᱟᱞ ᱠᱷᱚᱱ ᱪᱷᱟᱯᱟᱜ ᱠᱟᱱ ᱛᱟᱦᱮᱸᱱ᱾ ᱯᱮᱲᱟ ᱦᱚᱲ ᱯᱟᱛᱷᱟᱢ ᱫᱚ 1922 ᱥᱟᱞ ᱠᱷᱚᱱ ᱪᱷᱟᱯᱟᱜ ᱠᱟᱱ ᱛᱟᱦᱮᱸᱱ᱾ ᱯᱟᱛᱷᱟᱢ ᱨᱤᱱᱤᱡ ᱯᱩᱭᱞᱩ ᱥᱟᱯᱲᱮᱫ ᱫᱚ ᱜᱟᱣᱱᱥᱰᱟᱞ ᱥᱟᱦᱮᱵᱽ ᱮ ᱛᱟᱦᱮᱸ ᱠᱟᱱᱟ᱾ ᱫᱚᱥᱟᱨ ᱫᱚ ᱥᱟᱯᱲᱮᱫ ᱞᱮᱠᱟᱛᱮ ᱛᱟᱦᱮᱸ ᱠᱟᱱᱟᱭ ᱮᱱ.ᱮᱥ. ᱥᱚᱨᱮᱱ᱾ ᱱᱤᱛᱚᱜ ᱯᱩᱱᱟᱜ ᱵᱚᱱ ᱧᱮᱞᱟ ᱯᱟᱛᱷᱟᱢ ᱦᱚᱲ ᱥᱚᱢᱵᱟᱫ, ᱡᱟᱦᱟᱸ ᱫᱚ 1947 ᱥᱟᱞ ᱠᱷᱚᱱᱟᱜ ᱪᱷᱟᱯᱟᱜ ᱠᱟᱱ ᱛᱟᱦᱮᱸᱱ᱾ ᱱᱚᱣᱟ ᱯᱟᱛᱷᱟᱢ ᱫᱚ 1947 ᱥᱟᱞ ᱨᱮᱭᱟᱜ 18 ᱡᱩᱞᱟᱭ ᱦᱤᱞᱳᱜ ᱠᱷᱚᱱ ᱪᱷᱟᱯᱟᱜ ᱠᱟᱱᱟ ᱛᱟᱦᱮᱸᱱ᱾ ᱯᱟᱹᱦᱤᱞ ᱥᱟᱯᱲᱮᱫ ᱫᱚ ᱰᱚᱢᱟᱱ ᱥᱟᱦᱩ ᱥᱚᱢᱤᱨ, ᱚᱱᱟ ᱛᱟᱭᱚᱢ ᱫᱚ ᱠᱮᱵᱚᱞ ᱨᱟᱢ ᱥᱚᱨᱮᱱ, ᱚᱱᱟ ᱛᱟᱭᱚᱢ ᱫᱚ ᱪᱩᱱᱰᱟᱹ ᱥᱚᱨᱮᱱ ᱥᱤᱯᱟᱹᱦᱤ, ᱚᱱᱟ ᱛᱟᱭᱚᱢ ᱫᱚ ᱵᱟᱵᱩᱞᱟᱞ ᱢᱩᱨᱢᱩ ᱟᱹᱫᱤᱵᱟᱹᱥᱤ, ᱮ ᱛᱟᱦᱮᱸ ᱠᱟᱱᱟ ᱥᱟᱯᱲᱮᱫ ᱞᱮᱠᱟᱛᱮ᱾ ᱱᱤᱛᱚᱜ ᱵᱚᱱ ᱧᱮᱞᱟ ᱢᱚᱬᱮᱭᱟᱜ ᱯᱟᱛᱷᱟᱢ ᱜᱟᱞᱢᱟᱨᱟᱣ, ᱡᱟᱦᱟᱸ ᱫᱚ 1956 ᱥᱟᱞ ᱠᱷᱚᱱ ᱪᱷᱟᱯᱟᱜ ᱠᱟᱱ ᱛᱟᱦᱮᱸᱱ᱾ ᱱᱚᱣᱟ ᱫᱚ ᱯᱩᱭᱞᱩ ᱵᱮᱝᱜᱚᱞ ᱥᱚᱨᱠᱟᱨᱟᱜ ᱥᱚᱨᱠᱟᱨᱤ ᱥᱟᱱᱛᱟᱲᱤ ᱯᱟᱛᱷᱟᱢ ᱠᱟᱱᱟ᱾ ᱯᱟᱨᱥᱟᱞ ᱫᱚ 2 ᱚᱠᱴᱳᱵᱚᱨ 1956 ᱥᱟᱞ ᱨᱮ ᱮᱛᱚᱦᱚᱵ ᱞᱮᱱᱟ᱾ ᱥᱟᱯᱲᱮᱫ ᱫᱚ ᱫᱷᱤᱨᱮᱱᱫᱨᱚᱱᱟᱛᱷ ᱵᱟᱥᱠᱮ ᱮ ᱛᱟᱦᱮᱸ ᱠᱟᱱᱟ᱾ ᱱᱚᱣᱟ ᱯᱟᱛᱷᱟᱢ ᱫᱚ 1966 ᱥᱮᱯᱴᱮᱢᱵᱚᱨ 5 ᱠᱷᱚᱱ ᱯᱚᱪᱷᱤᱢ ᱵᱟᱝᱞᱟ ᱧᱩᱛᱩᱢ ᱛᱮ ᱯᱟᱨᱥᱟᱞᱚᱜ ᱠᱟᱱᱟ᱾ ᱚᱱᱠᱟᱜᱮ ᱱᱤᱛᱚᱜ ᱟᱨᱦᱚᱸ ᱵᱚᱱ ᱧᱮᱞᱟ ᱥᱟᱜᱮᱱ ᱥᱟᱠᱟᱢ, ᱡᱟᱦᱟᱸ ᱫᱚ 1964-65 ᱥᱟᱞ ᱠᱷᱚᱱ ᱪᱷᱟᱯᱟᱜ ᱠᱟᱱ ᱛᱟᱦᱮᱸᱱ᱾ ᱱᱚᱣᱟ ᱫᱚ ᱳᱰᱤᱥᱟ ᱯᱚᱱᱚᱛ ᱠᱷᱚᱱᱟᱜ 64-65 ᱥᱟᱞ ᱠᱚᱨᱮ ᱠᱷᱚᱱᱟᱜ ᱪᱷᱟᱯᱟᱜ ᱠᱟᱱ ᱛᱟᱦᱮᱸᱱ᱾ ᱯᱟᱹᱦᱤᱞ ᱥᱟᱯᱲᱮᱫ ᱫᱚ ᱥᱩᱱᱫᱚᱨ ᱢᱳᱦᱚᱱ ᱦᱮᱢᱵᱨᱚᱢᱮ ᱛᱟᱦᱮᱸ ᱠᱟᱱᱟ᱾ ᱚᱱᱟ ᱛᱟᱭᱚᱢ ᱫᱚ ᱠᱷᱮᱞᱟᱨᱟᱢ ᱢᱟᱹᱡᱷᱤ ᱥᱟᱯᱲᱮᱫ ᱞᱮᱠᱟᱛᱮ ᱠᱟᱹᱢᱤᱭᱮ ᱛᱚᱨᱟᱣ ᱞᱮᱫᱼᱟ᱾ ᱟᱨ ᱢᱤᱫ ᱯᱟᱛᱷᱟᱢ ᱵᱚᱱ ᱧᱮᱞᱟ ᱱᱤᱛᱚᱜ, ᱡᱩᱜᱽ ᱥᱤᱨᱡᱚᱞ, ᱡᱟᱦᱟᱸ ᱫᱚ 1972 ᱥᱟᱞ ᱚᱜᱚᱥᱴ ᱪᱟᱸᱫᱚ ᱠᱷᱚᱱ ᱪᱷᱟᱯᱟᱜ ᱠᱟᱱ ᱛᱟᱦᱮᱸᱱ᱾ ᱟᱨ ᱯᱩᱭᱞᱩ ᱥᱟᱥᱟᱯᱲᱟᱣᱤᱡ ᱱᱟᱛᱷᱟᱱᱤᱭᱮᱞ ᱢᱩᱨᱢᱩ, ᱚᱱᱟ ᱛᱟᱭᱚᱢ ᱡᱮ ᱥᱤ ᱴᱩᱰᱩ ᱟᱨ ᱵᱟᱨ ᱦᱚᱲ ᱡᱚᱜᱚ ᱥᱟᱯᱲᱟᱣᱤᱭᱟᱹ ᱠᱤᱱ ᱛᱟᱦᱮᱸ ᱠᱟᱱᱟ᱾ ᱢᱤᱫ ᱫᱚ ᱫᱤᱞᱤᱯ ᱦᱮᱢᱵᱨᱚᱢ ᱟᱨ ᱢᱤᱫ ᱫᱚ ᱥᱳᱱᱟ ᱦᱮᱢᱵᱨᱚᱢ ᱜᱚᱢᱠᱮ ᱛᱟᱹᱠᱤᱱ᱾ ᱱᱤᱛᱚᱜ ᱟᱨᱦᱚᱸ ᱢᱤᱫᱴᱟᱝ ᱵᱚᱱ ᱧᱮᱞᱟ, ᱱᱚᱣᱟ ᱦᱚᱸ ᱟᱹᱰᱤ ᱧᱩᱛᱩᱢᱟᱱᱟᱜ ᱯᱟᱛᱷᱟᱢ ᱠᱟᱱᱟ, ᱱᱤᱛᱚᱜ ᱦᱚᱸ ᱪᱷᱟᱯᱟ ᱪᱟᱞᱟᱜ ᱠᱟᱱ ᱜᱮᱭᱟ᱾ ᱱᱚᱣᱟ ᱯᱟᱛᱷᱟᱢ ᱫᱚ ᱵᱮᱝᱜᱚᱞ ᱯᱚᱱᱚᱛ ᱠᱷᱚᱱᱟᱜ ᱪᱷᱟᱯᱟᱜ ᱠᱟᱱᱟ ᱱᱤᱛ ᱦᱚᱸ᱾ 1976 ᱥᱟᱞ ᱚᱠᱴᱳᱵᱚᱨ ᱪᱟᱸᱫᱚ ᱠᱷᱚᱱᱟᱜ ᱪᱷᱟᱯᱟᱜ ᱠᱟᱱᱟ᱾ ᱥᱟᱯᱲᱮᱫ ᱫᱚ ᱢᱟᱱᱚᱛᱟᱱ ᱢᱟᱦᱟᱫᱮᱵ ᱦᱟᱸᱥᱫᱟ ᱜᱚᱢᱠᱮ ᱢᱮᱱᱟᱭᱟ᱾ ᱦᱚᱸ, ᱱᱚᱣᱟ ᱥᱤᱞᱤ ᱯᱟᱛᱷᱟᱢ ᱦᱚᱸ 1981 ᱥᱟᱞ ᱠᱷᱚᱱ ᱪᱷᱟᱯᱟᱜ ᱠᱟᱱᱟ᱾ ᱱᱚᱣᱟ ᱯᱟᱛᱷᱟᱢ ᱦᱚᱸ ᱵᱮᱝᱜᱚᱞ ᱯᱚᱱᱚᱛ ᱠᱷᱚᱱ ᱪᱷᱟᱯᱟᱜ ᱠᱟᱱᱟ 1981 ᱥᱟᱞ ᱠᱷᱚᱱ᱾ ᱥᱟᱯᱲᱮᱫ ᱫᱚ ᱢᱮᱱᱟᱭᱟ ᱠᱚᱞᱮᱱᱫᱨᱚᱱᱟᱛᱷ ᱢᱟᱨᱰᱤ᱾ ᱟᱨ ᱛᱮᱦᱮᱧᱟᱜ ᱢᱩᱪᱟᱹᱫ ᱯᱟᱛᱷᱟᱢ ᱢᱮᱱᱫᱚ ᱱᱮᱴ ᱥᱮ ᱤᱭᱩᱡᱤᱥᱤ ᱱᱮᱴ ᱨᱮᱭᱟᱜ ᱥᱤᱞᱟᱵᱚᱥ ᱨᱮ ᱥᱮᱞᱮᱫ ᱟᱠᱟᱱ ᱢᱩᱪᱟᱹᱫ ᱯᱟᱛᱷᱟᱢ ᱫᱚ ᱦᱩᱭᱩᱜ ᱠᱟᱱᱟ ᱯᱷᱟᱹᱜᱩᱱ᱾ ᱱᱚᱣᱟ ᱪᱟᱸᱫᱳᱠᱤᱭᱟᱹ ᱯᱟᱛᱷᱟᱢ ᱫᱚ 2008 ᱮᱯᱨᱤᱞ ᱪᱟᱸᱫᱳ ᱠᱷᱚᱱ ᱪᱷᱟᱯᱟᱜ ᱠᱟᱱᱟ᱾ ᱥᱟᱯᱲᱟᱣᱤᱡ ᱫᱚ ᱥᱮ ᱥᱟᱯᱲᱮᱫ ᱫᱚ ᱠᱟᱱᱟᱭ ᱢᱟᱞᱚᱛᱤ ᱢᱩᱨᱢᱩ᱾ ᱧᱮᱧᱮᱞᱤᱭᱟᱹ ᱵᱚᱭᱦᱟ ᱠᱚ ᱟᱨ ᱜᱚᱢᱠᱮ ᱠᱚ, ᱥᱟᱱᱛᱟᱲ ᱥᱤᱝᱥᱟᱨ ᱤᱭᱩᱴᱩᱵᱽ ᱪᱮᱱᱮᱞᱟᱜ ᱠᱟᱹᱢᱤ ᱦᱚᱨᱟ ᱡᱩᱫᱤ ᱯᱮ ᱠᱩᱥᱤᱭᱟᱜ ᱠᱟᱱᱟ, ᱛᱚᱵᱮ ᱥᱟᱵᱥᱠᱨᱟᱭᱤᱵ ᱟᱨ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱛᱚᱵᱮ ᱮᱛᱚᱢ ᱠᱚ ᱡᱮ ᱡᱟᱦᱟᱸ ᱠᱚᱨᱮ ᱛᱟᱦᱮᱱ ᱠᱟᱱᱟ, ᱥᱟᱱᱟᱢ ᱠᱚᱛᱮ ᱚᱱᱟ ᱫᱚᱵᱚᱱ ᱧᱮᱞ ᱥᱚᱡᱷᱮᱭᱟ᱾ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱢᱟ ᱛᱚᱵᱮ ᱥᱟᱱᱟᱢ ᱠᱚ ᱞᱟᱥᱟᱬᱦᱮᱫ ᱜᱚᱰ ᱟᱨ ᱡᱚᱦᱟᱨ᱾